ᱱᱩᱠᱩ ᱫᱚ ᱱᱤᱭᱟᱹ ᱫᱤᱥᱚᱢ ᱨᱮᱱ ᱦᱟᱹᱠᱩ ᱠᱟᱱᱟ ᱠᱚ᱾ ᱟᱨ ᱱᱤᱭᱟᱹ ᱫᱤᱥᱚᱢ ᱨᱮ ᱜᱟᱰᱟ ᱢᱮᱱᱟᱜᱼᱟ, ᱚᱱᱟ ᱜᱟᱰᱟ ᱨᱮᱜᱮ ᱞᱮ ᱚᱨ ᱠᱮᱫ ᱠᱚᱣᱟ᱾ ᱛᱚ ᱮᱱᱟᱱ ᱥᱮᱛᱟᱜ ᱛᱷᱚᱲᱟ ᱞᱮ ᱚᱨ ᱠᱟᱜ ᱠᱚᱣᱟ, ᱟᱨ ᱱᱤᱛ ᱛᱷᱚᱲᱟ ᱞᱮ ᱚᱨ ᱠᱟᱜ ᱠᱚᱣᱟ, ᱢᱮᱱᱠᱷᱟᱱ ᱮᱱᱟᱱ ᱫᱚ ᱡᱟᱹᱥᱛᱤ ᱧᱚᱜ ᱞᱮ ᱧᱟᱢ ᱞᱮᱫ ᱠᱚᱣᱟ, ᱟᱨ ᱱᱤᱛ ᱫᱚ, ᱟᱨ ᱱᱚᱰᱮ ᱫᱚ ᱵᱟᱹᱲᱛᱤ ᱜᱮ᱾ ᱱᱚᱜᱼᱚᱭ ᱱᱚᱰᱮ ᱫᱚ ᱯᱷᱟᱭᱱᱟᱞᱤ ᱛᱮᱦᱮᱧ ᱯᱟᱹᱦᱤᱞ ᱫᱤᱱ ᱦᱮᱡ ᱠᱟᱛᱮ ᱜᱮ ᱱᱚᱣᱟ ᱠᱟᱹᱢᱤ ᱞᱮ ᱧᱟᱢ ᱠᱮᱜᱼᱟ᱾ ᱯᱟᱹᱦᱤᱞ ᱫᱤᱱ ᱠᱟᱹᱢᱤ ᱨᱮ ᱱᱚᱜᱼᱚᱭ ᱱᱚᱝᱠᱟ ᱞᱮ ᱠᱟᱹᱢᱤ ᱠᱟᱱᱟ᱾ ᱜᱮᱫ ᱦᱩᱭ ᱠᱟᱱ ᱛᱟᱞᱮᱭᱟ ᱤᱭᱟᱹ ᱠᱚ ᱱᱚᱜᱼᱚᱭ, ᱟᱨ ᱱᱚᱣᱟ ᱦᱩᱲᱩ ᱜᱮᱫ, ᱦᱩᱲᱩ, ᱥᱚᱨᱤ, ᱦᱩᱲᱩ ᱨᱚᱦᱚᱭ ᱱᱚᱜᱼᱚᱭ ᱛᱮᱦᱮᱧᱟᱜ ᱯᱟᱹᱦᱤᱞ ᱫᱤᱱᱟᱜ ᱦᱩᱲᱩ ᱨᱚᱦᱚᱭ ᱠᱟᱱ ᱛᱟᱞᱮᱭᱟ᱾ ᱛᱚ ᱥᱟᱦᱟᱱ ᱞᱮ ᱧᱟᱢ ᱤᱫᱤ ᱛᱚᱨᱟᱭᱮᱫᱟ ᱥᱚᱸᱜᱮ ᱛᱮ᱾ ᱥᱟᱦᱟᱱ ᱞᱟᱜᱟᱣ ᱞᱮᱫ ᱠᱚᱣᱟ, ᱥᱟᱦᱟᱱ ᱠᱚ᱾ ᱥᱟᱹᱜᱩᱱ ᱥᱮᱛᱟᱜ ᱡᱚᱦᱟᱨ, ᱡᱷᱟᱲᱠᱷᱚᱸᱰ ᱵᱷᱤᱰᱤᱭᱳ ᱨᱮ ᱥᱟᱱᱟᱢ ᱠᱚ ᱟᱨ ᱢᱤᱫ ᱫᱷᱟᱣ ᱥᱟᱹᱜᱩᱱ ᱡᱚᱦᱟᱨ᱾ ᱛᱚ ᱛᱮᱦᱮᱧ ᱱᱚᱜᱼᱚᱭ ᱟᱨ ᱢᱤᱫ ᱫᱚᱢ ᱩᱞ ᱵᱤᱞᱤ ᱛᱟᱞᱮ ᱦᱚᱸ ᱚᱱᱠᱟ ᱫᱚ ᱴᱩᱢᱟ ᱜᱟᱡᱟᱲ ᱛᱟᱞᱮ ᱦᱚᱸ ᱚᱱᱠᱟᱛᱮ ᱪᱮᱫ ᱠᱟᱱᱟ ᱱᱤᱭᱟᱹ? ᱥᱤᱢᱞᱟ ᱫᱟᱨᱮ, ᱥᱤᱢᱞᱟ ᱫᱟᱨᱮ᱾ ᱟᱨ ᱛᱮᱦᱮᱧ ᱱᱚᱜᱼᱚᱭ ᱦᱩᱲᱩ ᱨᱚᱦᱚᱭ ᱟᱨ ᱱᱤᱛᱚᱝ ᱞᱮ ᱞᱟᱜᱟᱣᱱᱟ, ᱛᱮᱦᱮᱧ ᱠᱷᱚᱡ ᱥᱩᱨᱩᱭᱮᱱ ᱛᱟᱞᱮ ᱦᱩᱲᱩ ᱨᱚᱦᱚᱭ᱾ ᱱᱤᱛ ᱫᱚ ᱦᱟᱱᱛᱮ ᱠᱷᱚᱡ ᱞᱮ ᱨᱚᱦᱚᱭ ᱟᱹᱜᱩ ᱠᱮᱫᱟ, ᱟᱨ ᱱᱤᱛᱚᱝ ᱠᱷᱮᱛ ᱞᱮ ᱦᱤᱡᱩᱜ ᱠᱟᱱᱟ᱾ ᱦᱟᱱᱛᱮ ᱩᱱᱠᱩ ᱪᱟᱞᱟᱣ ᱵᱟᱲᱟᱣ ᱠᱟᱱ ᱛᱟᱞᱮ, ᱛᱷᱚᱲᱟ ᱠᱚ ᱪᱟᱞᱟᱜ ᱠᱟᱱ ᱛᱟᱞᱮ, ᱟᱨ ᱦᱚᱸ ᱚᱱᱛᱮ ᱵᱟᱱᱟᱨ ᱥᱮᱫ ᱥᱤᱢᱞᱟ ᱫᱟᱨᱮ᱾ ᱟᱨ ᱛᱷᱚᱲᱟ ᱫᱚᱠᱚ ᱛᱟᱭᱱᱚᱢ ᱠᱟᱱ ᱛᱟᱞᱮᱭᱟ, ᱛᱷᱚᱲᱟ ᱫᱚ ᱚᱸᱰᱮ ᱦᱚᱸᱭ ᱛᱮᱦᱮᱧ ᱫᱚ ᱱᱚᱰᱮ ᱞᱮ ᱦᱮᱡ ᱮᱱᱟ, ᱦᱚᱸᱭ ᱛᱮᱦᱮᱧ ᱥᱮᱛᱟᱜ ᱨᱮᱜᱮ ᱥᱮᱴᱮᱨ ᱮᱱᱟ᱾ ᱟᱨ ᱦᱚᱸᱭ ᱛᱟᱞᱮ ᱚᱲᱟᱜ ᱦᱚᱸᱭ ᱞᱮ ᱯᱷᱮᱰᱚᱜ ᱠᱟᱱᱟ, ᱡᱚᱛᱚᱱ ᱞᱟᱹᱜᱤᱫ ᱞᱮ ᱴᱮᱠᱴᱟᱨ ᱛᱮᱞᱮ ᱦᱮᱡ ᱮᱱᱟ᱾ ᱢᱟᱱᱮ ᱢᱮᱱ ᱵᱟᱡᱟᱨ ᱠᱷᱚᱱ ᱫᱚ ᱴᱮᱠᱴᱟᱨ ᱛᱮᱞᱮ ᱦᱮᱡ ᱮᱱᱟ᱾ ᱱᱚᱛᱮ ᱨᱮ ᱢᱚᱭᱩᱨ ᱢᱮᱱᱟᱜ ᱠᱚᱣᱟ, ᱩᱱᱠᱩ ᱯᱮ ᱧᱮᱞ ᱫᱟᱲᱮᱭᱟᱠᱚ ᱠᱟᱱᱟ᱾ ᱱᱚᱛᱮ ᱫᱚ ᱦᱟᱸᱜ ᱥᱩᱨ ᱥᱩᱨ ᱛᱮ ᱢᱚᱭᱩᱨ, ᱪᱮᱫᱟᱜ ᱥᱮ ᱱᱚᱛᱮ ᱨᱮᱫᱚ ᱦᱟᱸᱜ ᱢᱚᱭᱩᱨ ᱟᱹᱰᱤ ᱠᱟᱡᱟᱠ ᱢᱮᱱᱟᱜ ᱠᱚᱣᱟ᱾ ᱟᱨ ᱵᱤᱡᱤ ᱠᱚ, ᱢᱚᱭᱩᱨ ᱠᱚ, ᱪᱮᱬᱮ ᱮᱢᱟᱱ ᱠᱚ ᱵᱟᱠᱚ ᱜᱚᱡ ᱦᱚᱪᱚᱣᱟᱜᱼᱟ, ᱢᱮᱱᱠᱷᱟᱱ ᱥᱟᱱᱛᱟᱲ ᱦᱚᱯᱚᱱ ᱪᱮᱬᱮ ᱵᱚᱱ ᱡᱚᱢ ᱵᱟᱲᱟ ᱠᱚᱜᱮᱭᱟ᱾ ᱟᱫᱚ ᱫᱮᱠᱷᱤ ᱧᱮᱞᱚᱜ ᱠᱟᱱᱟ ᱪᱮᱫ ᱠᱚ ᱪᱤᱠᱟᱹᱭᱮᱫᱟ᱾ ᱟᱨ ᱦᱚᱸᱜᱼᱚᱭ ᱱᱤᱛ ᱫᱷᱟᱹᱵᱤᱡ ᱛᱮ ᱱᱚᱜᱼᱚ ᱱᱚᱝᱠᱟ ᱞᱮ ᱦᱮᱡ ᱠᱟᱱᱟ᱾ ᱟᱨ ᱦᱚᱸᱜᱼᱚᱭ ᱛᱟᱞᱮ ᱚᱲᱟᱜ ᱱᱚᱰᱮᱱᱟᱜ ᱫᱚ, ᱟᱨ ᱱᱚᱰᱮ ᱜᱮ ᱦᱟᱸᱜ ᱟᱞᱮ ᱫᱚ ᱱᱚᱜᱼᱚᱭ ᱛᱮ ᱮᱠᱫᱚᱢ ᱢᱤᱫ ᱢᱟᱥ ᱯᱩᱨᱟᱹ ᱱᱚᱰᱮ ᱜᱮᱞᱮ ᱛᱟᱦᱮᱱᱟ᱾ ᱟᱨ ᱦᱚᱸᱜᱼᱚᱭ ᱛᱟᱞᱮ ᱦᱩᱲᱩ ᱱᱤᱭᱟᱹ ᱫᱚ ᱦᱟᱸᱜ, ᱟᱨ ᱠᱚᱭᱴᱤ ᱦᱚᱲ ᱞᱮ ᱪᱟᱞᱟᱜ ᱠᱟᱱᱟ, ᱪᱟᱣᱞᱮ ᱠᱚ ᱟᱹᱜᱩ ᱥᱮ ᱥᱚᱵᱽᱡᱤ ᱴᱚᱵᱽᱡᱤ ᱠᱚ ᱟᱹᱜᱩ, ᱡᱮᱦᱮᱛᱩ ᱯᱟᱹᱦᱤᱞ ᱫᱤᱱ ᱛᱚ ᱟᱹᱜᱩᱭ ᱦᱩᱭᱩᱜ ᱜᱮᱭᱟ᱾ ᱟᱨ ᱱᱚᱛᱮ ᱡᱚᱛᱚ ᱦᱚᱲ ᱜᱮᱞᱮ ᱪᱟᱞᱟᱜ ᱠᱟᱱᱟ᱾ ᱟᱨ ᱯᱮ ᱯᱩᱱ ᱵᱚᱥᱛᱟ ᱪᱟᱣᱞᱮ ᱠᱚ ᱟᱹᱜᱩᱭ ᱦᱩᱭᱩᱜᱼᱟ᱾ ᱚᱱᱛᱮ ᱦᱚᱸ ᱡᱚᱛᱚ ᱞᱮ ᱪᱟᱞᱟᱜ ᱠᱟᱱᱟ᱾ ᱴᱮᱠᱴᱟᱨ ᱨᱮ ᱰᱷᱟᱯᱟ ᱫᱷᱟᱯᱚᱲ, ᱰᱷᱟᱯᱟ ᱫᱷᱟᱯᱚᱲ᱾ ᱟᱨ ᱟᱞᱮ ᱠᱚ ᱦᱮᱡ ᱞᱟᱦᱟ ᱨᱮ ᱚᱠᱚᱭ ᱠᱚᱪᱚ ᱱᱚᱝᱠᱟ ᱠᱚ ᱦᱮᱡ ᱠᱟᱱᱟ, ᱱᱩᱠᱩ ᱫᱚ ᱦᱚᱸᱜᱼᱚᱭ ᱦᱩᱲᱩ ᱠᱚ ᱨᱚᱦᱚᱭ ᱫᱟ, ᱠᱤᱱ ᱵᱤᱦᱟᱨᱤ ᱱᱚᱛᱮ ᱨᱮ ᱵᱟᱹᱫᱽ ᱨᱮ ᱛᱟᱦᱮᱱᱟ ᱛᱚ᱾ ᱟᱫᱚ ᱩᱱᱠᱩ ᱜᱮ ᱦᱮᱡ ᱠᱟᱛᱮ ᱦᱚᱸᱜᱼᱚᱭ ᱞᱟᱦᱟ ᱨᱮᱠᱚ ᱨᱚᱦᱚᱭ ᱠᱚ ᱞᱟᱜᱟᱣ ᱟᱠᱟᱱ ᱜᱮᱭᱟ ᱟᱨ ᱠᱚ ᱨᱚᱦᱚᱭ ᱵᱟᱲᱟᱣ ᱠᱟᱜᱼᱟ ᱱᱤᱛ ᱫᱷᱟᱹᱵᱤᱡ ᱛᱮ ᱧᱮᱞ ᱧᱟᱢ ᱮᱫᱟ᱾ ᱛᱚ ᱯᱷᱟᱭᱱᱟᱞᱤ ᱵᱟᱡᱟᱨ ᱞᱮ ᱥᱮᱴᱮᱨ ᱮᱱᱟ᱾ ᱦᱚᱸ ᱚᱸᱰᱮ ᱵᱟᱡᱟᱨ ᱨᱮᱞᱮ ᱫᱚᱠᱟᱱᱚᱜ ᱠᱟᱱᱟ᱾ ᱱᱚᱸᱰᱮ ᱫᱚᱠᱟᱱ ᱫᱚ ᱦᱟᱸᱜ, ᱦᱮᱸ ᱥᱮ, ᱚᱸᱰᱮ ᱡᱚᱛᱚ ᱠᱤᱪᱷᱩ ᱞᱮ ᱦᱟᱛᱟᱣ ᱮᱫᱟ, ᱥᱚᱵᱽᱡᱤ ᱨᱮᱭᱟᱜ ᱡᱚᱛᱚ᱾ ᱟᱨ ᱦᱚᱸᱜᱼᱚᱭ ᱦᱟᱸᱰᱮ ᱫᱟᱛᱨᱚᱢ ᱱᱚᱛᱮᱱᱟᱜ ᱥᱴᱚᱞ ᱢᱟᱯᱮ ᱧᱮᱞ ᱵᱟᱲᱟ ᱟᱠᱟᱫ, ᱱᱤᱭᱟᱹ ᱞᱟᱦᱟ ᱨᱮ ᱵᱷᱤᱰᱤᱭᱳ ᱟᱭᱢᱟ ᱫᱤᱱ ᱞᱟᱦᱟ ᱨᱤᱧ ᱩᱰᱩᱝ ᱟᱠᱟᱫ ᱛᱟᱵᱚᱱᱟ ᱥᱮ ᱦᱮᱡ ᱵᱟᱲᱟ ᱟᱠᱟᱱ ᱛᱟᱵᱚᱱᱟ ᱤᱧ ᱫᱚ᱾ ᱟᱨ ᱱᱚᱜᱼᱚᱭ ᱛᱟᱵᱚᱱ ᱯᱮᱸᱭᱟᱡᱽ ᱠᱚᱞᱮ ᱦᱟᱛᱟᱣ ᱠᱮᱫᱟ, ᱵᱚᱥᱛᱟ ᱪᱟᱣᱞᱮ ᱠᱚᱞᱮ ᱦᱟᱛᱟᱣ ᱠᱮᱫᱟ᱾ ᱟᱨ ᱱᱚᱸᱰᱮ ᱦᱚᱸᱜᱼᱚᱭ ᱞᱮ ᱦᱮᱡ ᱮᱱᱟ ᱚᱲᱟᱜ᱾ ᱦᱮᱡ ᱠᱟᱛᱮ ᱱᱚᱸᱰᱮ ᱫᱚ ᱱᱚᱜᱼᱚᱭ ᱛᱟᱞᱮ ᱪᱩᱞᱦᱟᱹ ᱦᱚᱸᱜᱼᱚ ᱱᱚᱝᱠᱟᱛᱮ ᱛᱟᱞᱮ ᱟᱞᱮ ᱨᱮᱱ ᱦᱟᱹᱱᱠᱩ ᱠᱚ ᱦᱮᱡ ᱵᱟᱲᱟ ᱟᱠᱟᱱ ᱛᱟᱞᱮᱭᱟ ᱠᱚ, ᱫᱩᱲᱩᱵ ᱵᱟᱲᱟ ᱟᱠᱟᱱ ᱛᱟᱞᱮᱭᱟ, ᱡᱤᱨᱟᱹᱣ ᱵᱟᱲᱟ ᱟᱠᱟᱱ ᱛᱟᱞᱮᱭᱟ ᱠᱚ ᱦᱟᱹᱱᱠᱩ᱾ ᱟᱫᱚ ᱟᱞᱮ ᱦᱚᱸ ᱠᱟᱹᱢᱤ ᱞᱮ ᱪᱟᱞᱟᱜᱼᱟ᱾ ᱟᱫᱚ ᱱᱚᱜᱼᱚᱭ ᱥᱟᱹᱛ ᱵᱟᱲᱟ ᱠᱟᱛᱮ ᱦᱚᱸ ᱚᱸᱰᱮ ᱜᱟᱹᱪᱷᱤ ᱞᱮ ᱨᱟᱪᱟᱜ ᱠᱮᱫᱟ ᱥᱮᱛᱟᱜ ᱢᱟᱲᱟᱝ ᱨᱮᱜᱮ᱾ ᱱᱚᱜᱼᱚᱭ ᱜᱟᱹᱪᱷᱤ ᱞᱮ ᱨᱟᱪᱟᱜ ᱵᱟᱲᱟ ᱠᱮᱫᱟ ᱚᱱᱠᱟ ᱜᱟᱹᱪᱷᱤ᱾ ᱟᱨ ᱱᱚᱛᱮ ᱫᱚ ᱦᱟᱸᱜ 80ᱴᱤ ᱟᱹᱪᱤ ᱨᱮ ᱢᱤᱫ ᱯᱚᱱ ᱥᱮ ᱢᱤᱫ ᱜᱟᱱᱰᱟ ᱦᱩᱭᱩᱜ, ᱥᱚᱨᱤ, 1 ᱵᱤᱜᱷᱟᱹ ᱦᱩᱭᱩᱜᱼᱟ᱾ 80ᱴᱤ ᱜᱟᱹᱪᱷᱤ ᱨᱮ ᱢᱤᱫ ᱠᱚᱪ ᱠᱟᱛᱮ ᱱᱚᱜᱼᱚᱭ ᱵᱚᱱ ᱧᱮᱞ ᱮᱫᱟ, ᱟᱹᱰᱤ ᱢᱚᱴᱟ ᱦᱚᱸ ᱵᱟᱹᱱᱩᱜᱼᱟ᱾ ᱛᱚ ᱯᱷᱟᱭᱱᱟᱞᱤ ᱱᱚᱜᱼᱚᱭ ᱴᱮᱠᱴᱟᱨ ᱞᱮ ᱦᱮᱡ ᱱᱟᱞᱮ, ᱴᱮᱠᱴᱟᱨ ᱞᱮ ᱥᱟᱢᱵᱟᱣ ᱠᱟᱜᱼᱟ, ᱥᱟᱯᱷᱟ ᱠᱟᱛᱮ ᱟᱫᱚ ᱞᱮ ᱪᱟᱞᱟᱜᱼᱟ ᱱᱤᱛ ᱫᱚ ᱦᱟᱸᱜ᱾ ᱛᱚ ᱱᱚᱜᱼᱚᱭ ᱥᱟᱱᱟᱢ ᱦᱟᱹᱱᱠᱩ ᱛᱟᱞᱮ ᱟᱨ ᱦᱟᱸᱰᱮ ᱛᱷᱚᱲᱟ ᱜᱟᱹᱪᱷᱤ ᱨᱟᱪᱟᱜ ᱢᱮᱱᱟᱜ ᱛᱟᱞᱮᱭᱟ, ᱚᱸᱰᱮ ᱞᱮ ᱪᱟᱞᱟᱜ ᱠᱟᱱᱟ ᱱᱤᱛ ᱫᱚ᱾ ᱱᱚᱜᱼᱚᱭ ᱦᱟᱹᱱᱠᱩ ᱛᱟᱲᱟᱢ ᱠᱮᱫ ᱛᱟᱞᱮᱭᱟ ᱟᱨ ᱱᱚᱜᱼᱚᱭ ᱤᱧ ᱦᱚᱸᱧ ᱪᱟᱞᱟᱜ ᱠᱟᱱᱟ᱾ ᱢᱤᱫ ᱡᱟᱭᱜᱟ ᱨᱮᱞᱮ ᱛᱩᱫ ᱠᱮᱜᱼᱟ 160 ᱴᱤ ᱟᱨ ᱱᱚᱰᱮ ᱜᱚᱴᱟ 100 ᱴᱤ᱾ ᱟᱨ ᱱᱩᱠᱩ ᱱᱚᱛᱮ ᱞᱮ ᱞᱟᱜᱟᱣ ᱵᱟᱲᱟ ᱠᱚᱣᱟ᱾ ᱜᱟᱹᱪᱷᱤ ᱨᱟᱪᱟᱜ ᱞᱟᱜᱟᱣ ᱠᱟᱱᱟ ᱦᱚᱸᱜᱼᱚᱭ᱾ ᱟᱨ ᱢᱮᱱ ᱠᱟᱛᱷᱟ ᱦᱩᱭᱩᱜ ᱠᱟᱱᱟ, ᱠᱟᱨᱮᱱᱴ ᱱᱚᱰᱮ ᱠᱚᱭᱮᱠ ᱫᱤᱱ ᱠᱷᱚᱱ ᱮᱠᱫᱚᱢ ᱦᱮᱡ ᱛᱚᱨᱟ ᱠᱷᱚᱱ ᱵᱟᱝ ᱛᱟᱦᱮᱸ ᱠᱟᱱᱟ, ᱚᱱᱟᱛᱮ ᱟᱹᱰᱤ ᱵᱷᱤᱰᱤᱭᱳ ᱠᱚ ᱵᱟᱝ ᱵᱮᱱᱟᱣ ᱞᱮᱱᱟ, ᱢᱮᱱᱠᱷᱟᱱ ᱦᱟᱸᱰᱮ ᱱᱟᱰᱮ ᱵᱷᱤᱰᱤᱭᱳ ᱵᱮᱱᱟᱣ ᱮᱱᱟ᱾ ᱟᱫᱚ ᱫᱮᱞᱟ ᱛᱮᱦᱮᱧ ᱧᱮᱞ ᱥᱟᱶ ᱠᱟᱛᱟᱵᱚᱱ ᱯᱮ ᱦᱟᱸᱜ, ᱦᱮᱸ ᱥᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ, ᱠᱚᱢᱮᱱᱴ ᱟᱨ ᱥᱟᱵᱥᱠᱨᱟᱭᱤᱵ ᱟᱞᱚᱵᱚᱱ ᱦᱤᱲᱤᱧ ᱢᱟ᱾ ᱟᱨ ᱦᱚᱸᱜᱼᱚ ᱱᱚᱰᱮ ᱫᱚ ᱜᱟᱹᱪᱷᱤ ᱞᱮ ᱨᱟᱪᱟᱜ ᱠᱟᱱᱟ᱾ ᱛᱚ ᱥᱟᱸᱜᱮ ᱜᱮᱭᱟᱞᱮ ᱦᱚᱲ, ᱯᱨᱟᱭ 26 ᱡᱚᱱᱟ ᱞᱮ ᱦᱮᱡ ᱠᱟᱱᱟ᱾ ᱟᱨ ᱯᱮ ᱧᱮᱞ ᱫᱟᱲᱮᱭᱟᱜ ᱠᱟᱱᱟ ᱢᱟᱨᱟᱝ ᱞᱟᱭᱤᱱ, ᱛᱚ 26 ᱡᱚᱱᱟ ᱞᱟᱭᱤᱱ ᱫᱚ ᱠᱚᱢᱟᱜ ᱜᱮ ᱦᱩᱭ ᱫᱟᱲᱮᱭᱟᱜᱼᱟ᱾ ᱛᱚ ᱚᱱᱟ ᱢᱤᱫ ᱚᱲᱟᱜ ᱨᱮᱜᱮ ᱢᱮᱱᱟᱜ ᱞᱮᱭᱟ 26 ᱡᱚᱱᱟ, ᱟᱨ ᱚᱱᱟ ᱥᱟᱭᱤᱰ ᱨᱮ ᱢᱤᱫᱴᱮᱱ ᱵᱟᱜᱟᱱ ᱵᱚᱱ ᱧᱮᱞ ᱠᱟᱱᱟ, ᱵᱟᱜᱟᱱ ᱨᱮᱞᱮ ᱛᱟᱦᱮᱱ ᱠᱟᱱᱟ᱾ ᱟᱨ ᱚᱲᱟᱜ ᱦᱚᱸ ᱢᱮᱱᱟᱜ ᱛᱟᱞᱮᱭᱟ ᱰᱤᱯ ᱞᱟᱹᱴᱩ ᱜᱮ, ᱚᱸᱰᱮ ᱞᱮ ᱛᱟᱦᱮᱱ ᱠᱟᱱᱟ᱾ ᱱᱤᱛ ᱫᱚ ᱵᱟᱨᱦᱮ ᱠᱟᱹᱢᱤ ᱞᱮ ᱪᱟᱞᱟᱜᱼᱟ᱾ ᱫᱮᱞᱟ ᱦᱚᱸᱜᱼᱚᱭ ᱵᱚᱱ ᱪᱟᱞᱟᱜ ᱠᱟᱱᱟᱞᱮ, ᱚᱱᱟ ᱜᱟᱹᱪᱷᱤ ᱠᱚ ᱛᱩᱫ ᱠᱟᱛᱮ ᱞᱮ ᱩᱰᱩᱝ ᱱᱟ ᱦᱟᱱᱮ ᱜᱟᱹᱪᱷᱤ ᱠᱚ ᱥᱚᱸᱜᱮ ᱨᱮ᱾ ᱟᱨ ᱦᱚᱸᱜᱼᱚᱭ ᱱᱚᱝᱠᱟᱛᱮ ᱜᱚᱴᱟ ᱫᱤᱥᱚᱢ ᱫᱚ ᱦᱩᱲᱩ ᱨᱚᱦᱚᱭ ᱫᱤᱥᱚᱢ ᱠᱟᱱ ᱜᱮᱭᱟ, ᱱᱤᱛ ᱫᱚ ᱦᱩᱲᱩ ᱠᱚ ᱨᱚᱦᱚᱭᱮᱫᱟ, ᱚᱱᱟ ᱵᱚᱱ ᱧᱮᱞ ᱫᱟᱲᱮᱭᱟᱜ ᱠᱟᱱᱟ᱾ ᱟᱨ ᱟᱞᱮ ᱪᱟᱞᱟᱜ ᱠᱟᱱᱟ ᱦᱟᱱᱮ, ᱟᱨ ᱱᱚᱛᱮ ᱡᱟ ᱦᱚᱭ ᱫᱟᱜ ᱟᱞᱮ ᱠᱟᱱᱟ, ᱟᱹᱰᱤ ᱵᱚᱛᱚᱨᱮᱢ ᱵᱩᱡᱷᱟᱹᱣ ᱠᱮᱭᱟ᱾ ᱠᱚᱭᱮᱠ ᱫᱤᱱ ᱦᱚᱭ ᱫᱟᱜ ᱠᱮᱫᱟ, ᱯᱳᱞ ᱠᱚ ᱠᱷᱩᱱᱴᱤ ᱠᱚ ᱥᱟᱱᱟᱢ ᱫᱟᱨᱮ ᱠᱚ ᱜᱩᱲᱫᱟᱹᱣ ᱪᱟᱵᱟᱭᱮᱱᱟ᱾ ᱢᱮᱱᱠᱷᱟᱱ ᱪᱮᱫ ᱢᱮᱱᱟ, ᱠᱚᱭᱮᱠ ᱫᱤᱱ ᱠᱟᱹᱢᱤ ᱨᱮ ᱵᱚᱱᱫᱚ, ᱟᱨ ᱱᱚᱛᱮ ᱦᱟᱹᱠᱩ ᱡᱤᱞ ᱡᱚᱢ ᱞᱮ ᱞᱟᱜᱟᱣ ᱠᱟᱱᱟ ᱦᱟᱸᱜ ᱜᱟᱰᱟ ᱨᱮ ᱚᱨ ᱠᱟᱛᱮ᱾ ᱦᱚᱲ ᱠᱚᱠᱚ ᱨᱚᱦᱚᱭ ᱵᱟᱲᱟ ᱠᱟᱫᱟ, ᱧᱮᱞ ᱫᱟᱲᱮᱭᱟᱜ ᱠᱟᱱᱟ ᱦᱟᱱᱮ ᱜᱚᱴᱟ ᱱᱚᱝᱠᱟ᱾ ᱟᱨ ᱱᱚᱛᱮ ᱫᱚ ᱫᱟᱨᱮ ᱠᱚ ᱪᱟᱥᱟ, ᱟᱨ ᱫᱟᱨᱮ ᱪᱟᱥ ᱠᱟᱛᱮ ᱵᱷᱟᱜᱮ ᱯᱷᱚᱞᱚᱱ ᱢᱮᱱᱟᱜᱼᱟ, ᱵᱮᱥ ᱟᱭᱢᱟ ᱫᱟᱢ ᱫᱟᱨᱮ ᱨᱮᱭᱟᱜ᱾ ᱛᱚ ᱦᱚᱸᱜᱼᱚᱭ ᱟᱞᱮ ᱪᱟᱞᱟᱜ ᱠᱟᱱᱟ ᱥᱟᱸᱜᱮ, ᱡᱚᱛᱚ ᱜᱮ ᱱᱚᱰᱮ ᱢᱮᱱᱟᱜ ᱞᱮᱭᱟ᱾ ᱟᱞᱮ ᱡᱟ ᱛᱤᱱᱟᱹᱜ ᱢᱮᱱᱟᱜ ᱞᱮᱭᱟ, ᱠᱩᱲᱤ ᱜᱤᱫᱽᱨᱟᱹ ᱠᱚ ᱯᱨᱟᱭ 15 ᱡᱚᱱᱟ, ᱠᱚᱲᱟ ᱜᱤᱫᱽᱨᱟᱹ ᱦᱩᱭᱩᱜ ᱠᱟᱱᱟ 13 ᱡᱚᱱᱟ᱾ ᱟᱨ ᱱᱚᱰᱮ ᱫᱚ ᱦᱚᱸᱜᱼᱚᱭ ᱜᱟᱹᱪᱷᱤ ᱠᱚᱞᱮ ᱯᱷᱮᱰ ᱵᱟᱲᱟᱭᱮᱫᱟ, ᱯᱷᱮᱰ ᱵᱟᱲᱟ ᱠᱟᱛᱮ ᱦᱟᱸᱰᱮ ᱨᱚᱦᱚᱭ ᱢᱮᱱᱟᱜ ᱛᱟᱞᱮᱭᱟ, ᱚᱱᱟ ᱨᱚᱦᱚᱭ ᱞᱮ ᱪᱟᱞᱟᱜᱼᱟ᱾ ᱱᱚᱝᱠᱟᱛᱮ ᱱᱚᱛᱮ ᱫᱚ ᱥᱟᱹᱨᱤ ᱥᱟᱹᱨᱤ ᱜᱮ ᱫᱟᱨᱮ ᱫᱚᱠᱚ ᱨᱚᱦᱚᱭᱟ, ᱟᱹᱣᱲᱤ ᱢᱮᱱᱛᱮ ᱦᱟᱸᱰᱮ ᱱᱟᱰᱮ ᱫᱚ ᱵᱟᱠᱚ ᱨᱚᱦᱚᱭᱟ᱾ ᱚᱸᱰᱮ ᱵᱚᱱ ᱧᱮᱞᱮᱫ ᱠᱟᱱ ᱱᱤᱭᱟᱹ ᱫᱚ ᱦᱟᱸᱜ ᱛᱮᱦᱮᱧ ᱜᱮ ᱱᱚᱝᱠᱟᱭ ᱫᱟᱜ ᱟᱞᱮᱭᱟ, ᱱᱚᱝᱠᱟ ᱦᱟᱨᱮ ᱜᱚᱴᱟ ᱦᱚᱭ ᱛᱮ ᱜᱚᱴᱟᱭ ᱫᱷᱟᱹᱥᱩᱲ ᱠᱮᱫ ᱛᱟᱞᱮᱭᱟ, ᱫᱟᱨᱮ ᱠᱚ ᱨᱟᱹᱯᱩᱫ ᱠᱮᱫ ᱛᱟᱞᱮᱭᱟ᱾ ᱟᱨ ᱫᱚᱥᱟᱨ ᱫᱤᱱ ᱦᱚᱸᱜᱼᱚᱭ ᱟᱨᱦᱚᱸ ᱛᱮᱦᱮᱧ ᱦᱚᱸ ᱨᱤᱢᱤᱞ ᱜᱮ ᱢᱮᱱᱟᱜ ᱫᱚ ᱦᱟᱸᱜ᱾ ᱛᱚ ᱡᱟᱦᱟᱸᱭ ᱜᱮ ᱱᱟᱣᱟ ᱜᱮ ᱠᱷᱟᱡ ᱵᱚᱱ ᱪᱮᱱᱮᱞ ᱵᱚᱱ ᱞᱟᱭᱤᱠ ᱮᱱᱰ ᱥᱟᱵᱥᱠᱨᱟᱭᱤᱵ ᱠᱟᱜ ᱢᱟ, ᱟᱨ ᱠᱚᱱᱴᱤᱱᱤᱭᱩ ᱛᱟᱦᱮᱱ ᱛᱟᱵᱚᱱ ᱯᱮ ᱛᱮᱦᱮᱧ ᱪᱮᱫ ᱠᱚᱞᱮ ᱪᱤᱠᱟᱹᱭᱮᱫᱟ᱾ ᱱᱚᱜᱼᱚᱭ ᱛᱟᱦᱞᱮ ᱱᱤᱭᱟᱹ ᱦᱚᱸ ᱢᱤᱫ ᱠᱷᱮᱞᱟ ᱞᱮᱠᱟ ᱥᱮᱫ ᱢᱮᱱᱟᱜᱼᱟ᱾ ᱟᱨ ᱢᱤᱫ ᱠᱷᱮᱞᱟ ᱫᱚ ᱠᱟᱴᱷᱟ ᱜᱟᱱ ᱞᱮ ᱨᱚᱦᱚᱭ ᱦᱚᱴᱚ ᱠᱟᱫᱟ᱾ ᱵᱟᱵᱮᱨ ᱚᱵᱷᱟᱵ ᱛᱮ ᱱᱚᱝᱠᱟ ᱰᱟᱝ ᱞᱮ ᱱᱚᱸᱰᱮ ᱫᱚ ᱚᱱᱮ ᱜᱟᱹᱪᱷᱤ ᱨᱚᱦᱚᱭ ᱠᱟᱛᱮ ᱞᱮ ᱪᱟᱞᱟᱜᱼᱟ ᱱᱤᱛ ᱫᱚ ᱦᱟᱸᱜ᱾ ᱟᱫᱚ ᱦᱚᱸᱜᱼᱚᱭ ᱱᱤᱭᱟᱹ ᱞᱟᱜᱟᱣ ᱵᱟᱲᱟ ᱠᱟᱛᱮ ᱜᱮ ᱦᱟᱸᱜ ᱞᱮ ᱪᱟᱞᱟᱜᱼᱟ᱾ ᱚᱠᱟ ᱫᱚ ᱦᱟᱸᱜ ᱞᱮ ᱟᱹᱜᱩ ᱠᱮᱫ ᱚᱱᱟ ᱜᱟᱹᱪᱷᱤ ᱱᱚᱸᱰᱮ ᱞᱮ ᱨᱚᱦᱚᱭᱟ᱾ ᱨᱚᱦᱚᱭ ᱵᱟᱲᱟ ᱠᱟᱛᱮ ᱟᱫᱚᱞᱮ ᱪᱟᱞᱟᱜᱼᱟ᱾ ᱟᱫᱚ ᱯᱷᱟᱭᱱᱟᱞᱤ ᱦᱚᱸᱜᱼᱚᱭ ᱦᱩᱲᱩ ᱨᱚᱦᱚᱭ ᱞᱮ ᱞᱟᱜᱟᱣ ᱮᱱᱟ᱾ ᱢᱤᱫ ᱠᱚᱲᱟ ᱠᱷᱚᱱ ᱦᱟᱹᱱᱠᱩ ᱥᱟᱱᱟᱢ ᱟᱭᱳ ᱦᱚᱯᱚᱱ ᱞᱟᱦᱟ ᱠᱚ ᱞᱟᱜᱟᱣ ᱮᱱᱟ, ᱵᱟᱵᱟ ᱦᱚᱯᱚᱱ ᱫᱚ ᱱᱤᱭᱟᱹ ᱥᱟᱜ ᱠᱷᱚᱱ ᱞᱮ ᱞᱟᱜᱟᱣ ᱮᱱᱟ᱾ ᱛᱚ ᱟᱭᱳ ᱦᱚᱯᱚᱱ ᱱᱩᱠᱩ ᱠᱚ ᱞᱟᱜᱟᱣ ᱠᱟᱱ ᱛᱟᱞᱮᱭᱟ, ᱯᱮ ᱧᱮᱞ ᱫᱟᱲᱮᱭᱟᱠᱚ ᱠᱟᱱᱟ, ᱦᱟᱹᱱᱠᱩ ᱥᱟᱱᱟᱢ ᱢᱮᱱᱟᱜ ᱠᱚᱣᱟ ᱱᱚᱸᱰᱮ ᱫᱚ ᱮᱠᱫᱚᱢ᱾ ᱟᱨ ᱦᱟᱸᱰᱮ ᱱᱟᱰᱮᱱ ᱠᱚ ᱢᱮᱱᱟᱜ ᱞᱮᱭᱟ, ᱢᱤᱫ ᱡᱟᱭᱜᱟ ᱨᱮᱫᱚ ᱵᱟᱹᱱᱩᱜ ᱞᱮᱭᱟ ᱱᱚᱸᱰᱮ ᱫᱚ᱾ ᱢᱚᱱᱤᱜᱨᱟᱢ, ᱥᱟᱜᱚᱨ ᱫᱤᱜᱷᱤ, ᱟᱨ ᱱᱚᱛᱮ ᱢᱤᱨᱠᱟᱹᱰᱟᱸᱜᱟ, ᱪᱟᱝᱜᱩᱞᱤ, ᱵᱟᱛᱷᱟᱱᱰᱟᱸᱜᱟ, ᱵᱟᱛᱷᱟᱱᱰᱟᱸᱜᱟ ᱵᱟᱱᱟᱨ ᱴᱚᱞᱟ ᱨᱮ ᱢᱮᱱᱟᱜ ᱠᱚᱣᱟ᱾ ᱟᱨ ᱱᱩᱠᱩ ᱠᱚ ᱞᱟᱜᱟᱣ ᱠᱟᱱ ᱛᱟᱞᱮᱭᱟ ᱠᱩᱲᱤ ᱦᱚᱯᱚᱱ ᱫᱚ᱾ ᱵᱟᱵᱟ ᱦᱚᱯᱚᱱ ᱫᱚ ᱱᱤᱭᱟᱹ ᱥᱟᱜ ᱨᱮ ᱢᱮᱱᱟᱜ ᱠᱚᱣᱟ, ᱚᱱᱟᱛᱮ ᱵᱟᱹᱧ ᱫᱮᱠᱷᱟᱣ ᱫᱟᱲᱮᱭᱟᱵᱚᱱ ᱠᱟᱱᱟ᱾ ᱦᱟᱸᱜ ᱫᱮᱠᱷᱟᱣ ᱵᱚᱱᱟᱹᱧ, ᱚᱥᱩᱵᱤᱫᱷᱟ ᱵᱟᱹᱱᱩᱜᱼᱟ ᱦᱟᱸᱜ᱾ ᱛᱚ ᱩᱱᱠᱩ ᱫᱚ ᱠᱚᱲᱟ ᱦᱚᱯᱚᱱ ᱱᱚᱛᱮ ᱨᱮᱦᱚᱸ, ᱟᱨ ᱤᱧ ᱫᱚ ᱵᱷᱟᱜᱟᱣ ᱠᱟᱛᱮ ᱱᱤᱭᱟᱹ ᱥᱟᱜ ᱱᱟᱠᱷᱟᱧ ᱦᱤᱡᱩᱜ ᱠᱟᱱ ᱛᱟᱵᱚᱱᱟ ᱦᱟᱱᱮ᱾ ᱟᱨ ᱱᱚᱛᱮᱱᱟᱜ ᱵᱤᱦᱟᱨᱤ ᱨᱚᱦᱚᱭ ᱯᱮ ᱧᱮᱞ ᱞᱮᱠᱷᱟᱱ ᱢᱟ ᱮᱠᱫᱚᱢ ᱟᱵᱚ ᱥᱮᱫ ᱠᱷᱚᱱᱟᱜ ᱟᱞᱟᱫᱟ ᱠᱚ ᱨᱚᱦᱚᱭᱮᱫᱟ, ᱦᱮᱸ ᱥᱮ᱾ ᱟᱨ ᱱᱚᱛᱮ ᱫᱚ ᱦᱚᱸᱜᱼᱚ ᱱᱚᱝᱠᱟ ᱱᱟᱥᱟ ᱱᱤᱭᱟᱹ ᱥᱟᱜ ᱵᱟᱵᱟ ᱦᱚᱯᱚᱱ ᱞᱮ ᱨᱚᱦᱚᱭᱮᱫᱟ, ᱱᱚᱛᱮ ᱟᱭᱳ ᱦᱚᱯᱚᱱ ᱛᱟᱞᱟᱨᱮ ᱯᱷᱟᱸᱠᱟ ᱛᱟᱦᱮᱸ ᱠᱟᱱᱛᱮ ᱟᱞᱮ ᱛᱟᱞᱟᱨᱮ ᱨᱚᱦᱚᱭᱮᱫᱟ᱾ ᱛᱚ ᱤᱧ ᱦᱚᱸ ᱚᱲᱟᱜ ᱤᱧ ᱪᱟᱞᱟᱜ ᱠᱟᱱᱟ ᱦᱚᱸᱜᱼᱚᱭ᱾ ᱟᱨ ᱟᱯᱮ ᱯᱮ ᱵᱷᱟᱹᱵᱤᱛᱚᱜ ᱠᱟᱱᱟ ᱥᱮ ᱤᱧᱟᱹᱜ ᱨᱚᱦᱚᱭ ᱵᱷᱤᱰᱤᱭᱳ ᱫᱚ ᱵᱟᱹᱧ ᱫᱮᱠᱷᱟᱣ ᱟᱯᱮ ᱠᱟᱱᱟ, ᱢᱮᱱᱠᱷᱟᱱ ᱵᱷᱤᱰᱤᱭᱳ ᱡᱩᱫᱤᱧ ᱫᱮᱠᱷᱟᱣᱟ, ᱢᱳᱵᱟᱭᱤᱞ ᱚᱠᱚᱭ ᱥᱟᱵᱟ? ᱵᱟᱹᱦᱩ ᱢᱟᱭ ᱠᱟᱹᱢᱤᱭᱮᱫ ᱠᱟᱱᱟ, ᱩᱱᱤ ᱛᱚ ᱵᱟᱝ ᱡᱩᱛᱩᱜᱼᱟ᱾ ᱛᱚ ᱦᱟᱸᱜ ᱱᱚᱸᱰᱮ ᱫᱚ ᱦᱚᱸᱜᱼᱚᱭ ᱠᱟᱹᱢᱤ ᱵᱷᱟᱜᱟᱣ ᱠᱟᱛᱮ ᱞᱮ ᱩᱰᱩᱝᱚᱜ ᱠᱟᱱᱟ᱾ ᱦᱚᱸᱜᱼᱚᱭ ᱥᱟᱹᱛ ᱠᱟᱛᱮ ᱦᱚᱸᱜᱼᱚᱭ ᱞᱮ ᱟᱯᱟᱱ ᱟᱹᱯᱤᱱ ᱚᱲᱟᱜ ᱨᱩᱢ ᱥᱮᱫ ᱞᱮ ᱦᱤᱡᱩᱜ ᱠᱟᱱᱟ᱾ ᱟᱯᱟᱱ ᱟᱹᱯᱤᱱ ᱦᱚᱸᱜᱼᱚᱭ ᱨᱩᱢ ᱥᱮᱫ ᱞᱮ ᱦᱤᱡᱩᱜ ᱠᱟᱱᱟ᱾ ᱦᱚᱸᱜᱼᱚᱭ ᱟᱯᱟᱱ ᱟᱹᱯᱤᱱ ᱡᱚᱦᱚᱜ ᱦᱚᱸᱜᱼᱚᱭ ᱞᱮ ᱥᱟᱹᱛ ᱵᱟᱲᱟ ᱠᱟᱛᱮ ᱞᱮ ᱩᱰᱩᱝᱚᱜ ᱠᱟᱱᱟ᱾ ᱦᱟᱱᱠᱩ ᱟᱫᱚᱢ ᱠᱚᱫᱚ ᱠᱚ ᱞᱟᱦᱟᱭᱮᱱ ᱛᱟᱞᱮᱭᱟ, ᱟᱫᱚᱢ ᱠᱚᱫᱚ ᱞᱮ ᱛᱟᱭᱱᱚᱢ ᱠᱟᱱᱟ᱾ ᱦᱚᱸᱜᱼᱚᱭ ᱞᱮ ᱪᱟᱞᱟᱜ ᱠᱟᱱᱟ ᱚᱲᱟᱜ᱾ ᱢᱮᱱᱫᱚ ᱚᱱᱛᱮ ᱨᱮᱦᱚᱸ ᱠᱟᱹᱢᱤ ᱛᱷᱚᱲᱟ ᱢᱮᱱᱟᱜ ᱛᱟᱞᱮᱭᱟ᱾ ᱟᱨ ᱱᱤᱭᱟᱹ ᱨᱮᱭᱟᱜ ᱯᱩᱨᱟᱹ ᱰᱤᱴᱮᱞᱥ, ᱛᱤᱱᱟᱹᱜ ᱠᱟᱛᱮ ᱢᱚᱡᱩᱨᱤ ᱛᱟᱞᱮ ᱟᱨ ᱪᱮᱫ ᱞᱮᱠᱟ ᱞᱮ ᱠᱟᱹᱢᱤ ᱠᱟᱱᱟ, ᱛᱤᱱᱟᱹᱜ ᱠᱟᱛᱮ ᱠᱚ ᱮᱢᱟ ᱞᱮ ᱠᱟᱱᱟ ᱟᱨ ᱴᱷᱤᱠᱟᱹ ᱠᱟᱱᱟ ᱥᱮ ᱫᱤᱱ ᱢᱚᱡᱩᱨᱤ ᱠᱟᱱᱟ, ᱡᱚᱛᱚ ᱦᱟᱸᱜ ᱤᱧ ᱞᱟᱹᱭ ᱟᱯᱮᱭᱟ ᱱᱮᱠᱥᱴ ᱵᱷᱤᱰᱤᱭᱳ ᱨᱮ ᱦᱟᱸᱜ᱾ ᱧᱮᱞ ᱛᱚᱨᱟ ᱡᱚᱲᱟᱣ ᱛᱟᱦᱮᱱ ᱛᱟᱵᱚᱱ ᱯᱮ, ᱦᱟᱱᱮ ᱮᱠᱷᱚᱱ ᱟᱭᱢᱟ ᱧᱮᱞᱟᱜ ᱵᱟᱹᱠᱤ ᱢᱮᱱᱟᱜ ᱛᱟᱵᱚᱱᱟ᱾ ᱟᱨ ᱱᱚᱛᱮᱱᱟᱜ ᱠᱤᱪᱷᱩ ᱤᱭᱩᱱᱤᱠ ᱤᱭᱩᱱᱤᱠ, ᱡᱮᱢᱚᱱ ᱚᱸᱰᱮ ᱠᱚᱲᱟ ᱦᱚᱯᱚᱱ ᱱᱚᱜᱼᱚᱭ ᱥᱟᱦᱟᱱ ᱞᱮ ᱧᱟᱢ ᱮᱫᱟ ᱱᱚᱸᱰᱮ ᱫᱚ ᱦᱟᱸᱜ᱾ ᱥᱟᱦᱟᱱ ᱞᱮ ᱧᱟᱢ ᱮᱫᱟ, ᱡᱮᱦᱮᱛᱩ ᱱᱚᱛᱮ ᱫᱚ ᱟᱨ ᱚᱠᱚᱭ ᱥᱟᱦᱟᱱ ᱟᱹᱜᱩ ᱢᱟ, ᱱᱚᱝᱠᱟ ᱠᱚ ᱢᱟᱜ ᱵᱟᱲᱟ ᱠᱟᱜᱼᱟ ᱟᱨ ᱥᱟᱦᱟᱱ ᱞᱮ ᱤᱫᱤᱭᱮᱫᱟ ᱦᱚᱸᱜᱼᱚᱭ᱾ ᱱᱩᱠᱩ ᱫᱚ ᱟᱞᱮ ᱨᱮᱱ ᱠᱤᱥᱟᱹᱬ ᱠᱟᱱ ᱜᱮᱭᱟ ᱠᱚ, ᱟᱭᱢᱟ ᱩᱛᱟᱹᱨ ᱠᱤᱥᱟᱹᱬ ᱢᱟ ᱢᱮᱱᱟᱜ ᱠᱚᱜᱮᱭᱟ ᱦᱟᱸᱜ᱾ ᱟᱨ ᱱᱚᱛᱮ ᱫᱚ ᱵᱤᱜᱷᱟᱹ ᱫᱚ ᱠᱷᱮᱞᱱᱟ ᱠᱚ ᱢᱮᱛᱟᱜᱼᱟ᱾ ᱫᱚ ᱥᱟᱦᱟᱱ ᱞᱮ ᱧᱟᱢ ᱤᱫᱤ ᱛᱚᱨᱟᱭᱮᱫᱟ ᱥᱚᱸᱜᱮ ᱛᱮ᱾ ᱱᱚᱜᱼᱚᱭ ᱚᱲᱟᱜ ᱞᱮ ᱤᱫᱤᱭᱮᱫᱟ, ᱢᱮᱱᱫᱚ ᱥᱟᱦᱟᱱ ᱞᱟᱜᱟᱣ ᱞᱮᱫ ᱠᱚ, ᱚᱱᱟᱛᱮ ᱥᱟᱦᱟᱱ ᱞᱮ ᱤᱫᱤᱭᱮᱫᱟ᱾ ᱱᱚᱜᱼᱚᱭ ᱥᱟᱦᱟᱱ ᱛᱟᱞᱮ ᱪᱟᱞᱟᱜ ᱠᱟᱱᱟ᱾ ᱱᱚᱜᱼᱚᱭ ᱤᱧ ᱛᱟᱭᱱᱚᱢ ᱨᱮ ᱢᱮᱱᱟᱜ ᱠᱚᱣᱟ ᱩᱱᱠᱩ᱾ ᱦᱟᱹᱱᱠᱩ ᱛᱟᱞᱮ ᱟᱞᱮ ᱨᱮᱱ ᱥᱟᱦᱟᱱ ᱧᱟᱢ ᱦᱚᱲ ᱤᱧ ᱛᱟᱭᱱᱚᱢ ᱨᱮ ᱢᱮᱱᱟᱜ ᱠᱚᱣᱟ, ᱩᱱᱠᱩ ᱧᱮᱞ ᱫᱟᱲᱮᱭᱟᱠᱚ ᱠᱟᱱᱟ᱾ ᱩᱱᱠᱩ ᱥᱟᱦᱟᱱ ᱠᱚ ᱧᱟᱢ ᱮᱫᱟ ᱟᱨ ᱟᱭᱳ ᱦᱚᱲ ᱫᱚ ᱦᱟᱱᱛᱮ ᱨᱮ ᱢᱮᱱᱟᱜ ᱠᱚ ᱛᱟᱞᱮᱭᱟ, ᱞᱟᱦᱟ ᱠᱟᱱ ᱛᱟᱞᱮᱭᱟ ᱠᱚ᱾ ᱡᱚᱛᱚ ᱦᱚᱲ ᱥᱟᱦᱟᱱ ᱞᱮ ᱧᱟᱢ ᱤᱫᱤᱭᱮᱫᱟ ᱮᱠᱪᱩᱭᱮᱞᱤ, ᱦᱮᱸ ᱥᱮ᱾ ᱟᱨᱦᱚᱸ ᱚᱱᱠᱟᱛᱮ ᱫᱟᱨᱮ ᱠᱚ ᱜᱩᱲᱫᱟᱹᱣ ᱠᱟᱱᱟ ᱜᱚᱡ ᱞᱮᱠᱟ᱾ ᱵᱷᱤᱲᱫᱟᱹᱣ ᱠᱟᱱᱟ ᱦᱚᱸ ᱩᱱ ᱢᱟᱨᱟᱝ᱾ ᱦᱚᱞᱟ ᱡᱟ ᱦᱚᱭ ᱠᱟᱫᱟ, ᱮᱠᱫᱚᱢ ᱜᱚᱡ ᱞᱮᱠᱟ ᱦᱚᱭ, ᱟᱫᱚ ᱱᱤᱭᱟᱹ ᱫᱟᱨᱮ ᱧᱩᱨᱩ ᱠᱟᱱᱟ, ᱫᱟᱨᱮ ᱠᱚ ᱵᱷᱤᱸᱫᱟᱹᱲ ᱵᱟᱲᱟ ᱠᱟᱱᱟ, ᱫᱟᱨᱮ ᱧᱩᱨᱩ ᱠᱟᱱᱟ ᱰᱟᱦᱟᱨ ᱨᱮ᱾ ᱟᱨ ᱥᱟᱶᱛᱮ ᱟᱞᱮ ᱦᱚᱸ ᱱᱚᱜᱼᱚᱭ ᱞᱮ ᱤᱫᱤᱭᱮᱫᱟ᱾ ᱯᱷᱟᱭᱱᱟᱞᱤ ᱦᱟᱹᱱᱤ ᱢᱤᱫᱴᱮᱱ, ᱩᱱᱤ ᱵᱟᱦᱧᱟᱨᱤᱧ ᱦᱚᱲ ᱠᱟᱱᱟᱭ, ᱦᱟᱹᱱᱤ ᱦᱚᱸᱭ ᱫᱤᱯᱤᱞ ᱠᱟᱫᱟ, ᱡᱚᱛᱚ ᱦᱚᱲ ᱞᱮ ᱫᱤᱯᱤᱞ ᱠᱟᱫᱟ ᱠᱚᱲᱟ ᱦᱚᱯᱚᱱ ᱫᱚ ᱦᱟᱸᱜ᱾ ᱟᱨ ᱟᱞᱮᱭᱟᱜ ᱰᱮᱨᱟ ᱞᱮ ᱛᱤᱭᱳᱜ ᱠᱮᱫᱟ᱾ ᱦᱚᱸᱜᱼᱚᱭ ᱱᱤᱭᱟᱹ ᱫᱚ ᱪᱮᱫ ᱛᱩᱢᱵᱟᱹ ᱠᱟᱱᱟ, ᱢᱟ ᱦᱟᱸᱜ ᱠᱚᱢᱮᱱᱴ ᱠᱟᱛᱮ ᱞᱟᱹᱭ ᱛᱟᱵᱚᱱ ᱯᱮ, ᱯᱚᱨᱮ ᱛᱮᱧ ᱞᱟᱹᱭ ᱯᱮ, ᱠᱚᱢᱮᱱᱴ ᱠᱟᱛᱮ ᱫᱚᱦᱚᱭ ᱛᱟᱵᱚᱱ ᱯᱮ ᱪᱮᱫ ᱚᱱᱟ ᱫᱚ ᱪᱮᱫ ᱴᱚᱞᱟ ᱠᱟᱱᱟ᱾ ᱟᱨ ᱦᱟᱸᱜ ᱛᱟᱦᱞᱮ ᱟᱞᱮ ᱚᱲᱟᱜ ᱵᱚᱱ ᱧᱮᱞ ᱫᱟᱲᱮᱭᱟᱜ ᱠᱟᱱᱟ, 300 ᱢᱤᱴᱟᱨ ᱞᱟᱛᱟᱨ ᱨᱮ ᱦᱟᱸᱜ, ᱢᱟᱱᱮ ᱚᱱᱟ ᱵᱟᱜᱟᱱ ᱠᱟᱱ ᱛᱟᱞᱮᱭᱟ, ᱱᱤᱭᱟᱹ ᱵᱟᱜᱟᱱ ᱨᱮ ᱟᱞᱮ ᱚᱲᱟᱜ ᱠᱟᱱᱟ᱾ ᱟᱞᱮ ᱚᱲᱟᱜ ᱫᱩᱣᱟᱹᱨ ᱜᱮ ᱟᱞᱮ 23 24 ᱠᱤᱞᱳᱢᱤᱴᱟᱨ᱾ ᱦᱟᱱᱟ ᱥᱮᱫ ᱨᱟᱠᱟᱵ ᱠᱟᱜ ᱯᱮ ᱥᱮ ᱚᱱᱛᱮ ᱨᱟᱠᱟᱵ᱾ ᱦᱳᱭ, ᱛᱟᱦᱞᱮ ᱵᱟᱜᱟᱱ, ᱱᱤᱭᱟᱹ ᱵᱟᱜᱟᱱ ᱜᱮ ᱵᱟᱹᱱᱩᱜᱼᱟ᱾ ᱯᱷᱟᱭᱱᱟᱞᱤ ᱱᱤᱛ ᱫᱚ ᱟᱹᱭᱩᱵ ᱵᱮᱞᱟ ᱥᱟᱭᱤᱰ ᱱᱚᱜᱼᱚᱭ ᱟᱫᱚ ᱠᱟᱹᱢᱤ ᱵᱟᱹᱱᱩᱜ ᱛᱮ ᱟᱫᱚ ᱥᱟᱦᱟᱱ ᱢᱟᱜ ᱞᱮ ᱦᱮᱡ ᱠᱟᱱᱟ ᱱᱚᱰᱮ ᱫᱚ᱾ ᱟᱫᱚ ᱥᱟᱦᱟᱱ ᱞᱮ ᱢᱟᱜ ᱮᱫᱟ᱾ ᱛᱤᱠᱤᱱ, ᱯᱨᱟᱭ ᱛᱤᱠᱤᱱ ᱨᱮ ᱱᱤᱭᱟᱹ᱾ ᱟᱨ ᱱᱚᱜᱼᱚᱭ ᱟᱯᱟᱱ ᱟᱹᱯᱤᱱ ᱞᱮ ᱞᱟᱜᱟᱣ ᱠᱟᱱᱟ ᱠᱟᱹᱢᱤ᱾ ᱱᱤᱛᱚᱜ ᱤᱧ ᱵᱚᱭᱦᱟ ᱦᱚᱸᱭ ᱞᱟᱞᱟ, ᱢᱟᱢᱟᱭ ᱞᱟᱜᱟᱣ ᱠᱟᱱᱟ᱾ ᱱᱤᱭᱟᱹ ᱞᱮ ᱥᱟᱦᱟᱱ ᱡᱮᱦᱮᱛᱩ ᱟᱞᱮᱭᱟᱜ ᱠᱷᱮᱛ ᱨᱮᱜᱮ ᱯᱟᱲᱟ ᱧᱩᱨᱩ ᱠᱟᱱᱟ, ᱚᱱᱟᱛᱮ ᱟᱞᱮ ᱠᱷᱮᱛ ᱨᱮᱜᱮ ᱟᱫᱚ ᱴᱟᱭᱤᱢ ᱵᱟᱹᱱᱩᱜᱼᱟ, ᱪᱮᱫ ᱞᱮ ᱪᱤᱠᱟᱹᱭᱟ, ᱥᱚᱢᱚᱭ ᱵᱟᱹᱱᱩᱜᱼᱟ, ᱥᱚᱢᱚᱭ ᱢᱮᱱᱟᱜ ᱨᱮᱦᱚᱸ ᱠᱟᱹᱢᱤ ᱵᱟᱹᱱᱩᱜᱼᱟ᱾ ᱚᱱᱟᱛᱮ ᱫᱟᱨᱮ ᱦᱚᱸ ᱞᱮ ᱥᱟᱭᱤᱰ ᱠᱟᱜ ᱞᱮ ᱧᱟᱢ ᱮᱫᱟ᱾ ᱥᱟᱭᱤᱰ ᱠᱟᱜ ᱠᱟᱱᱟᱞᱮ, ᱟᱞᱮ ᱠᱷᱮᱛ ᱨᱮᱜᱮ ᱯᱟᱲᱟᱣ ᱠᱟᱱᱟ᱾ ᱟᱨ ᱥᱟᱦᱟᱱ ᱦᱚᱸ ᱥᱟᱦᱟᱱ ᱦᱩᱭᱩᱜ ᱠᱟᱱᱟ, ᱚᱱᱟ ᱛᱮᱞᱮ ᱡᱳᱨ ᱞᱮ ᱞᱟᱜᱟᱣ ᱠᱟᱱᱟ᱾ ᱚᱱᱟ ᱠᱷᱟᱹᱛᱤᱨ ᱯᱟᱲᱟᱣ ᱠᱟᱫᱟᱞᱮ ᱟᱨ ᱦᱟᱱᱛᱮ ᱥᱟᱭᱤᱰ ᱨᱮᱱᱟᱜ ᱵᱟᱜᱟᱱ ᱟᱲᱮ ᱨᱮ ᱯᱳᱞ ᱠᱟᱱᱟ, ᱯᱳᱞ ᱪᱮᱛᱟᱱ ᱥᱮᱫ ᱞᱟᱜᱟᱣ ᱠᱟᱜ ᱠᱟᱱᱟ᱾ ᱟᱫᱚᱧ ᱢᱮᱛᱟᱵᱚᱱ ᱠᱟᱱᱟ, ᱡᱟᱦᱟᱸᱭ ᱠᱚ ᱱᱤᱭᱟᱹ ᱱᱟᱣᱟ ᱜᱮᱵᱚᱱ ᱧᱮᱞᱮᱫ ᱠᱟᱱᱟ ᱵᱷᱤᱰᱤᱭᱳ, ᱞᱟᱭᱤᱠ, ᱠᱚᱢᱮᱱᱴ, ᱥᱟᱵᱥᱠᱨᱟᱭᱤᱵ ᱟᱞᱚᱵᱚᱱ ᱦᱤᱲᱤᱧ ᱢᱟ᱾ ᱟᱨ ᱫᱟᱲᱮᱭᱟᱜ ᱠᱷᱟᱱ ᱵᱚᱱ ᱥᱮᱭᱟᱨ ᱢᱟ᱾ ᱱᱚᱜᱼᱚᱭ ᱛᱟᱦᱞᱮ ᱪᱩᱞᱦᱟᱹ, ᱱᱤᱭᱟᱹ ᱪᱩᱞᱦᱟᱹ ᱨᱮᱜᱮ ᱫᱟᱠᱟ ᱠᱚ ᱤᱥᱤᱱᱚᱜ ᱠᱟᱱ ᱛᱟᱞᱮᱭᱟ 26 ᱡᱚᱱᱟᱜ᱾ ᱟᱨ ᱱᱚᱜᱼᱚᱭ ᱛᱟᱦᱞᱮ ᱚᱲᱟᱜ ᱟᱨ ᱤᱭᱟᱹ ᱟᱹᱭᱩᱵ ᱵᱮᱲᱟ ᱵᱟᱠᱷᱨᱟ ᱠᱟᱱᱟ᱾ ᱱᱚᱜᱼᱚᱭ ᱛᱟᱦᱞᱮ ᱫᱟᱠᱟ ᱠᱚ ᱤᱥᱤᱱ ᱞᱟᱦᱟᱭᱮᱫ ᱠᱟᱱ ᱛᱟᱞᱮᱭᱟ, ᱩᱛᱩ ᱠᱚ ᱛᱩᱨᱤ ᱛᱮ, ᱡᱮᱦᱮᱛᱩ ᱦᱟᱹᱠᱩ ᱞᱮ ᱩᱛᱩ ᱠᱚᱣᱟ, ᱵᱟᱲᱟᱭ ᱠᱟᱱ ᱜᱮᱭᱟ ᱵᱚᱱ ᱱᱚᱜᱼᱚᱭ᱾ ᱟᱨ ᱱᱩᱠᱩ ᱛᱟᱞᱮ ᱦᱟᱹᱠᱩ ᱛᱮᱦᱮᱧᱟᱜ ᱜᱟᱰᱟ ᱨᱮᱱ ᱦᱟᱹᱠᱩ ᱠᱟᱱ ᱛᱟᱞᱮᱭᱟ ᱠᱚ, ᱟᱨ ᱦᱟᱹᱠᱩ ᱞᱮ ᱜᱚᱡ ᱵᱟᱲᱟ ᱟᱠᱟᱫ ᱠᱚᱣᱟ, ᱤᱪᱟᱹᱜ ᱠᱟᱡᱟᱠ ᱠᱚ ᱥᱤᱵᱤᱞ ᱠᱟᱱᱟ ᱛᱟᱦᱮᱱ ᱠᱚ, ᱟᱨ ᱯᱩᱴᱷᱤ ᱦᱟᱹᱠᱩ ᱠᱚ ᱧᱟᱢᱚᱜ ᱠᱟᱱᱟ, ᱥᱟᱶᱛᱮ ᱪᱤᱞᱤ ᱦᱟᱹᱠᱩ ᱪᱚᱠᱚ ᱢᱮᱛᱟ ᱠᱚᱣᱟ, ᱵᱟᱹᱢᱵᱤ ᱞᱮᱠᱟᱱ ᱱᱩᱠᱩ ᱦᱟᱹᱠᱩ ᱠᱚ ᱧᱟᱢᱚᱜ ᱠᱟᱱᱟ ᱱᱚᱛᱮ ᱫᱚ᱾ ᱟᱨ ᱡᱷᱟᱹᱞᱤ ᱞᱮ ᱯᱮᱨᱮᱡ ᱞᱮᱫᱟ, ᱡᱷᱟᱹᱞᱤ ᱵᱚᱞᱛᱮ ᱢᱚᱥᱟᱨᱤ ᱞᱮ ᱚᱨ ᱞᱮᱫᱟ, ᱜᱟᱰᱟ ᱠᱟᱱᱟ, ᱢᱤᱫᱴᱮᱱ ᱜᱟᱰᱟ ᱠᱟᱱᱟ, ᱟᱨ ᱚᱱᱟ ᱜᱟᱰᱟ ᱨᱮᱜᱮ ᱞᱮ ᱚᱨ ᱵᱟᱲᱟ ᱞᱮᱫ ᱠᱚᱣᱟ᱾ ᱱᱤᱭᱟᱹ ᱫᱤᱥᱚᱢ ᱨᱮᱦᱚᱸ ᱦᱟᱹᱠᱩ ᱞᱮ ᱡᱚᱢᱮᱫ ᱠᱚᱣᱟ, ᱱᱤᱭᱟᱹ ᱜᱮ ᱟᱹᱰᱤ ᱥᱳᱵᱷᱟᱜᱽᱜᱚ, ᱡᱮᱦᱮᱛᱩ ᱱᱚᱝᱠᱟᱱ ᱦᱟᱹᱠᱩ ᱫᱚ ᱟᱵᱚ ᱱᱟᱠᱷᱟ ᱨᱮᱠᱚ ᱧᱟᱢ ᱵᱟᱲᱟᱜᱼᱟ, ᱱᱚᱛᱮᱱ ᱠᱚᱫᱚ ᱵᱟᱝ᱾ ᱯᱷᱟᱥᱴ ᱴᱟᱭᱤᱢ ᱤᱧ ᱦᱚᱸ ᱦᱮᱡ ᱢᱟᱧ ᱦᱮᱡ ᱵᱟᱲᱟ ᱟᱠᱟᱱᱟ, ᱯᱷᱟᱥᱴ ᱴᱟᱭᱤᱢ ᱱᱩᱠᱩ ᱠᱚ ᱵᱟᱹᱢᱵᱤ ᱞᱮᱠᱟ ᱠᱚ ᱧᱮᱞᱚᱜᱼᱟ, ᱵᱟᱹᱢᱵᱤ ᱫᱚ ᱵᱟᱝ ᱠᱟᱱᱟ ᱠᱚ ᱱᱩᱠᱩ ᱫᱚ, ᱢᱮᱱᱠᱷᱟᱱ ᱵᱟᱹᱢᱵᱤ ᱡᱟᱹᱛᱤᱭᱚ ᱠᱟᱱ ᱜᱮᱭᱟ ᱠᱚ ᱱᱩᱠᱩ᱾ ᱛᱚ ᱱᱩᱠᱩ ᱦᱚᱸ ᱡᱷᱟᱹᱞᱤ ᱛᱮᱜᱮ ᱞᱮ ᱧᱟᱢᱮᱫ ᱠᱚᱣᱟ ᱱᱩᱠᱩ᱾ ᱟᱨ ᱪᱮᱫ ᱮᱢ ᱢᱮᱱᱟ? ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱵᱚᱱ ᱢᱩᱪᱟᱹᱫ ᱠᱟᱜ ᱛᱟᱵᱚᱱᱟ᱾ ᱢᱮᱱᱠᱷᱟᱱ ᱛᱮᱦᱮᱧ ᱤᱧ ᱢᱩᱪᱟᱹᱫ ᱠᱟᱱ ᱛᱟᱵᱚᱱᱟ, ᱟᱨ ᱛᱮᱦᱮᱧ ᱫᱚ 3 ᱛᱟᱹᱨᱤᱠᱷ, ᱟᱨ ᱱᱤᱛᱚᱜ ᱵᱟᱡᱟᱜ ᱠᱟᱱ ᱛᱟᱵᱚᱱᱟ 1:13, ᱢᱮᱱᱠᱷᱟᱱ ᱫᱚ ᱜᱮ ᱟᱨ ᱱᱮᱠᱥᱴ